ᱱᱚᱰᱮ ᱠᱚᱱᱦᱮᱵᱚᱱᱫ ᱨᱤᱧ ᱟᱬᱜᱚᱭᱮᱱᱟ ᱱᱟᱦᱟᱜ᱾ ᱴᱨᱟᱵᱷᱮᱞ, ᱢᱟᱱᱮ ᱵᱚᱥ ᱨᱮᱱᱟᱜ ᱡᱚᱨᱱᱤᱝ ᱴᱟᱭᱤᱢ ᱨᱮᱱᱟᱜ ᱫᱚ ᱵᱷᱤᱰᱤᱭᱳ ᱛᱟᱵᱚᱱ ᱵᱟᱹᱧ ᱟᱹᱜᱩ ᱫᱟᱲᱮᱭᱟᱫᱟ, ᱪᱮᱫᱟᱜ ᱥᱮ ᱩᱱ ᱡᱚᱠᱷᱚᱱ ᱦᱚᱲ ᱠᱚ ᱟᱹᱰᱤ ᱯᱮᱠᱤᱝ ᱞᱮᱱ ᱛᱟᱦᱮᱸᱫ ᱠᱚ, ᱥᱚᱠᱛᱚ ᱵᱷᱤᱲ ᱫᱷᱟᱨᱟ ᱜᱮᱠᱚ ᱛᱟᱦᱮᱸ ᱠᱟᱱᱟ᱾ ᱛᱚ ᱤᱧ ᱦᱚᱸ ᱩᱱᱟᱹᱜ ᱢᱟᱱᱮ ᱨᱤᱞᱟᱠᱥ ᱵᱟᱹᱧ ᱵᱩᱡᱷᱟᱹᱣ ᱞᱟᱜᱼᱟ, ᱛᱚ ᱚᱱᱟ ᱠᱷᱟᱹᱛᱤᱨ ᱛᱮ ᱚᱸᱰᱮ ᱠᱷᱚᱱᱟᱜ ᱫᱚ ᱵᱟᱹᱧ ᱥᱴᱟᱨᱴ ᱞᱟᱜ ᱛᱟᱵᱚᱱᱟ᱾ ᱟᱨ ᱱᱚᱰᱮ ᱜᱮ ᱱᱟᱦᱟᱜ ᱤᱧ ᱥᱮᱴᱮᱨ ᱟᱠᱟᱱᱟ, ᱱᱚᱜᱼᱚᱭ ᱠᱚᱱᱦᱮᱵᱚᱱᱫ ᱨᱤᱧ ᱟᱬᱜᱚ ᱠᱟᱱᱟ᱾ ᱱᱤᱛᱚᱜ ᱫᱚ ᱚᱴᱳ ᱱᱟᱦᱟᱜ ᱤᱧ ᱣᱮᱴ ᱟᱠᱟᱫᱼᱟ᱾ ᱛᱚ ᱱᱚᱣᱟ ᱥᱴᱮᱥᱚᱱᱟᱨᱤ ᱫᱚᱠᱟᱱ ᱨᱮ ᱱᱤᱛᱚᱜ ᱤᱧ ᱦᱮᱡ ᱥᱮᱴᱮᱨ ᱟᱠᱟᱱᱟ ᱱᱚᱰᱮ᱾ ᱟᱨ ᱱᱚᱜᱼᱚᱭ ᱥᱟᱢᱟᱱ ᱠᱚ ᱱᱟᱦᱟᱜ ᱤᱧ ᱤᱫᱤᱭᱮᱫᱼᱟ᱾ ᱵᱷᱩᱵᱚᱱᱮᱥᱚᱨ ᱵᱟᱡᱟᱨ ᱨᱮᱢᱟ ᱵᱟᱹᱧ ᱥᱚᱯᱤᱝ ᱞᱮᱫᱟ, ᱟᱹᱰᱤ ᱢᱚᱡᱟ ᱠᱟᱛᱷᱟ ᱵᱟᱝ ᱪᱮ? ᱦᱮᱸ, ᱯᱩᱨᱤ ᱠᱳᱱᱟᱨᱠᱚ ᱜᱚᱴᱟ ᱥᱚᱢᱩᱫᱨᱚᱧ ᱫᱟᱬᱟ ᱠᱮᱜᱼᱟ, ᱠᱤᱱᱛᱩ ᱥᱚᱯᱤᱝ ᱵᱟᱹᱧ ᱥᱚᱯᱤᱝ ᱫᱟᱲᱮᱭᱟᱫᱟ᱾ ᱪᱟᱞᱟᱣ ᱞᱮᱱ ᱜᱮ ᱛᱟᱦᱮᱸᱧ, ᱵᱤᱜᱽ ᱵᱟᱡᱟᱨ ᱤᱧ ᱪᱟᱞᱟᱣ ᱞᱮᱱ ᱛᱟᱦᱮᱸᱫ, ᱚᱸᱰᱮ ᱢᱟ ᱫᱚᱛᱚ ᱜᱤᱧ ᱦᱟᱛᱟᱣ ᱠᱮᱜᱼᱟ᱾ ᱛᱚ ᱡᱟᱦᱟᱸ ᱴᱤᱠᱞᱤ ᱠᱚ, ᱯᱷᱮᱭᱟᱨ ᱮᱱᱰ ᱞᱟᱵᱷᱞᱤ ᱠᱚᱫᱚ ᱵᱟᱹᱧ ᱠᱤᱨᱤᱧ ᱞᱮᱫ ᱛᱟᱦᱮᱸᱫ᱾ ᱟᱨ ᱡᱟᱦᱟᱸ ᱟᱵᱚᱣᱟᱜ ᱡᱟᱱᱟᱢ ᱫᱤᱥᱚᱢ ᱥᱮᱱ ᱨᱤᱧ ᱦᱟᱛᱟᱣᱮᱫ ᱛᱟᱵᱚᱱᱟ, ᱟᱵᱚᱣᱟᱜ ᱫᱤᱥᱚᱢ ᱨᱮᱱᱟᱜ ᱫᱚᱠᱟᱱ ᱨᱤᱧ ᱦᱟᱛᱟᱣᱮᱫ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱟᱨ ᱤᱱᱟᱹ ᱵᱷᱤᱛᱨᱤ ᱨᱮ ᱱᱟᱦᱟᱜ ᱤᱧᱟᱹᱜ ᱚᱴᱳ ᱦᱮᱡ ᱞᱮᱱᱠᱷᱟᱱ ᱫᱚ ᱟᱫᱚ ᱱᱚᱰᱮ ᱠᱷᱚᱱ ᱥᱮᱱ ᱦᱩᱭᱩᱜᱼᱟ᱾ ᱟᱨ ᱵᱷᱟᱭ, ମୋର କେତେ ହେଲା ଆମାଉଣ୍ଟ? ଆମାଉଣ୍ଟଟା? ହଁ। ଆମାଉଣ୍ଟ ହେଲା ଆପଣଙ୍କର 20, 50, 60 ଟଙ୍କା। 60 ᱴᱟᱠᱟ? ᱟଜ୍ଞᱟ᱾ ᱟᱪᱪᱷᱟ, ᱟᱪᱪᱷᱟ, 60 ᱴᱟᱠᱟ ᱛᱤᱧ ᱦᱩᱭᱮᱱᱟ᱾ ᱟᱨ ᱵᱟᱵᱟ ᱞᱟᱹᱜᱤᱫ ᱱᱚᱜᱼᱚᱭ ᱛᱷᱚᱢᱥᱚᱯ ᱤᱧ ᱤᱫᱤ ᱛᱚᱨᱟᱭᱮᱜᱼᱟ᱾ ᱵᱟᱵᱟ ᱯᱩᱭᱥᱟᱹᱧ ᱮᱢᱟᱭ ᱞᱮ ᱛᱟᱵᱚᱱ ᱜᱮ, ᱟᱫᱚ ᱵᱚᱱ ᱥᱮᱱᱚᱜᱼᱟ᱾ ᱟᱭᱳ! ᱚᱠᱟᱭᱮᱱᱟ ᱠᱤᱱ ᱭᱟ? ᱯᱟᱱᱛᱮᱭᱮᱫ ᱠᱤᱱᱟᱹᱧ ᱟᱭᱳ ᱛᱟᱹᱠᱤᱱ, ᱚᱠᱟ ᱥᱮᱱ ᱠᱤᱱ ᱪᱟᱞᱟᱣᱮᱱᱟ? ᱟᱨ ᱵᱟᱲᱜᱮ ᱨᱮᱦᱚᱸ ᱵᱟᱹᱱᱩᱜ ᱠᱤᱱᱟ᱾ ᱚᱠᱟᱭᱮᱱᱟ ᱠᱤᱱ? କୁଆଡ଼େ ଗଲେ ମଣିଷ? ᱚᱲᱟᱜ ᱠᱚᱠᱤᱱ ᱪᱟᱹᱵᱷᱤ ᱠᱟᱜ, ᱚᱠᱟᱭᱮᱱᱟ ᱠᱤᱱ ᱱᱩᱠᱤᱱ ᱦᱚᱲ ᱫᱚ? ᱟᱭᱳ ᱛᱟᱹᱠᱤᱱ ᱵᱟᱹᱱᱩᱜ ᱠᱤᱱᱟ, ᱱᱚᱰᱮ ᱜᱮ ᱥᱟᱢᱟᱱ ᱠᱚ ᱫᱚᱦᱚ ᱠᱮᱫ ᱛᱤᱧᱟᱹᱧ᱾ ᱠᱟᱹᱴᱤᱡ ᱡᱤᱨᱟᱹᱣ ᱧᱚᱜ ᱞᱮᱱ ᱜᱮᱵᱚᱱ ᱦᱟᱯᱮ, ᱫᱟᱠᱟ ᱠᱚᱨᱮ᱾ ᱵᱮᱜᱽ ᱠᱚ ᱫᱚᱦᱚ ᱠᱟᱜ ᱤᱧ ᱱᱚᱰᱮ, ᱫᱟᱠᱟ ᱫᱚᱢᱮ ᱨᱮᱸᱜᱮᱡ ᱤᱧ ᱠᱟᱱᱟ᱾ ᱪᱟᱹᱵᱷᱤ ᱚᱠᱟ ᱨᱮᱠᱤᱱ ᱫᱚᱦᱚ ᱟᱠᱟᱫ ᱱᱟᱦᱟᱜ ᱛᱟᱨ, ᱦᱟᱯᱮ ᱥᱮ ᱱᱤᱛᱚᱜ ᱤᱧ ᱯᱷᱳᱱ ᱜᱮᱞᱟ ᱟᱹᱠᱤᱱᱟ ᱱᱟᱦᱟᱜ, ᱚᱠᱟ ᱠᱤᱱ ᱥᱮᱱ ᱟᱠᱟᱱᱟ᱾ ᱟᱪᱪᱷᱟ, ᱴᱷᱤᱠ ᱜᱮᱭᱟ, ᱥᱚᱠᱛᱚᱧ ᱞᱟᱸᱜᱟ ᱟᱠᱟᱱ ᱛᱟᱵᱚᱱᱟ, ᱫᱟᱜ ᱠᱚᱦᱚᱸ ᱛᱮᱛᱟᱝ ᱠᱟᱹᱫᱤᱧ ᱜᱮᱭᱟ᱾ ᱫᱟᱜ ᱫᱚ ᱛᱟᱦᱮᱸ ᱠᱟᱱ ᱜᱮ ᱛᱟᱦᱮᱸᱫ, ᱵᱟᱹᱧ ᱧᱩ ᱞᱟᱜᱼᱟ ᱵᱚᱛᱚᱨ ᱛᱮ᱾ ᱢᱮᱱᱮᱧ ᱜᱟᱹᱰᱤ ᱠᱚ ᱛᱤᱸᱜᱩᱭᱟ ᱵᱟᱭ ᱛᱤᱸᱜᱩᱭᱟ, ᱚᱱᱟ ᱠᱷᱟᱹᱛᱤᱨ ᱛᱮ ᱫᱟᱜ ᱠᱚᱫᱚ ᱵᱟᱹᱧ ᱧᱩ ᱞᱟᱜᱼᱟ᱾ ᱛᱚ ᱦᱮᱡ ᱥᱮᱴᱮᱨ ᱟᱠᱟᱱᱟ ᱵᱚᱱ ᱦᱟᱸᱜ ᱛᱮᱦᱮᱧ ᱫᱚ ᱟᱵᱚ ᱡᱟᱱᱟᱢ ᱫᱤᱥᱚᱢ ᱛᱮ, ᱟᱵᱚ ᱚᱲᱟᱜ ᱛᱮ᱾ ᱟᱨ ᱤᱧ ᱯᱟᱞᱮᱧ ᱪᱟᱞᱟᱣ ᱞᱮᱱ ᱛᱟᱵᱚᱱ ᱛᱟᱦᱮᱸᱫ ᱤᱧ ᱢᱟᱨᱪ ᱢᱟᱥᱚ 14 ᱛᱟᱹᱨᱤᱠᱷ, ᱛᱮᱦᱮᱧ ᱡᱩᱱ 5, ᱛᱟ ᱢᱟᱱᱮ ᱫᱚ ᱟᱨ 9 ᱫᱤᱱ ᱠᱷᱟᱱ ᱫᱚ ᱦᱩᱱᱟᱹᱝ 3 ᱢᱟᱥ, ᱯᱩᱨᱟᱹ ᱠᱷᱟᱱᱴᱟ ᱠᱷᱟᱱᱴᱤ 3 ᱢᱟᱥ ᱦᱚᱧ ᱦᱩᱭ ᱠᱚᱜᱼᱟ ᱦᱩᱱᱟᱹᱝ᱾ ᱟᱫᱚ 3 ᱢᱟᱥ ᱵᱷᱤᱛᱨᱤ ᱨᱮᱜᱮ ᱟᱹᱰᱤ ᱜᱟᱱ ᱯᱚᱨᱤᱵᱚᱨᱛᱚᱱ ᱟᱠᱟᱱᱟ᱾ ᱱᱚᱜᱼᱚᱭ ᱱᱤᱡ ᱚᱲᱟᱜ ᱠᱚᱠᱚ, ᱪᱷᱟᱫᱽ ᱠᱚᱠᱚ ᱜᱤᱰᱤ ᱵᱟᱲᱟ ᱜᱚᱫ ᱠᱮᱜᱼᱟ ᱠᱚ᱾ ᱟᱨ ᱱᱚᱛᱮ ᱫᱚ ᱡᱟᱦᱳ ᱠᱤᱪᱷᱩ ᱴᱷᱟᱱᱰᱟ ᱧᱚᱜ ᱜᱮ ᱵᱩᱡᱷᱟᱹᱜ ᱠᱟᱱᱟ᱾ ᱵᱟᱡᱟᱨ ᱥᱮᱱ ᱨᱮᱫᱚ ᱩᱛᱤ ᱥᱩᱛᱤ ᱜᱮ ᱜᱚᱨᱚᱢ ᱵᱩᱡᱷᱟᱹᱜ ᱠᱟᱱ ᱛᱟᱦᱮᱸᱫ, ᱵᱟᱵᱟᱨᱮ, ᱵᱟᱵᱟᱨᱮ, ᱵᱟᱝ ᱴᱷᱤᱠ ᱜᱚᱨᱚᱢ ᱵᱩᱡᱷᱟᱹᱜ ᱠᱟᱱ ᱛᱟᱦᱮᱸᱫ᱾ ᱯᱩᱨᱩ ᱦᱚᱸ, ᱯᱩᱨᱩ ᱵᱤᱴᱤ ᱩᱭᱦᱟᱹᱨᱤᱧ ᱠᱟᱱᱟᱭ, ᱟᱞᱮᱭᱤᱡ ᱵᱮᱵᱤ ᱢᱤᱥᱤᱧ ᱠᱟᱱᱟᱭ, ᱟᱨ ᱦᱟᱱᱛᱮ ᱨᱮ ᱦᱟᱹᱱᱤ ᱫᱤᱯᱟ ᱫᱤᱫᱤ, ᱫᱤᱯᱟ ᱫᱤᱫᱤ ᱢᱮᱱᱟᱭ, ᱟᱢᱮᱢ ᱪᱟᱞᱟᱣ ᱞᱮᱱᱠᱷᱟᱱ ᱤᱧ ᱵᱮᱥ ᱵᱟᱹᱧ ᱵᱩᱡᱷᱟᱹᱣᱟ᱾ ᱦᱮᱸ ᱪᱚ᱾ ᱩᱱᱤ ᱚᱱᱠᱟᱭ ᱢᱮᱱᱟ᱾ ᱜᱟᱯᱟ ᱢᱮᱭᱟᱝ ᱱᱟᱦᱟᱜ ᱵᱚᱱ ᱧᱮᱞᱟ, ᱜᱟᱯᱟ ᱠᱚ ᱥᱮᱱ ᱵᱚᱱ ᱧᱮᱞᱟ ᱱᱟᱦᱟᱜ ᱵᱟᱲᱜᱮ ᱨᱮᱱᱟᱜ ᱚᱵᱚᱥᱛᱟ ᱪᱮᱫ ᱪᱤᱠᱟᱹ ᱠᱟᱱᱟ᱾ ᱦᱮᱸ, ᱢᱩᱰᱨᱩ ᱪᱟᱵᱟᱭᱮᱱᱟ᱾ ᱢᱩᱰᱨᱩ ᱪᱟᱵᱟᱭᱮᱱᱟ᱾ ᱦᱮᱸ᱾ ᱚᱛᱮ ᱟᱭᱳ ᱛᱟᱹᱠᱤᱱ ᱠᱤᱱ ᱞᱟᱹᱭ ᱦᱚᱪᱚᱜᱼᱟ, ᱵᱟᱲᱜᱮ ᱨᱮᱱᱟᱜ ᱦᱟᱞᱚᱛ ᱫᱚ ᱯᱩᱨᱟᱹ ᱢᱩᱰᱨᱤ ᱪᱟᱵᱟ ᱟᱠᱟᱱᱟ᱾ ᱱᱤᱱ ᱛᱤᱛᱨᱤ ᱯᱟᱞᱮᱱ ᱤᱧ ᱤᱭᱟᱹ, ᱚᱱᱮ ᱵᱟᱝᱟ, ᱱᱤᱱ ᱛᱤᱛᱨᱤ ᱫᱚ ᱵᱟᱝᱟ, ᱢᱟᱨᱟᱝ ᱢᱟᱨᱟᱝ ᱜᱮ ᱯᱟᱞᱮᱱ ᱱᱚᱜᱼᱚᱭ ᱢᱤᱢᱤᱫ ᱢᱚᱠᱟ ᱱᱤᱱᱟᱹᱜ ᱢᱟᱨᱟᱝ ᱞᱮᱱ ᱛᱟᱦᱮᱸᱫ᱾ ᱚᱱᱮ ᱵᱮᱸᱜᱟᱲ ᱫᱟᱨᱮ ᱠᱚᱧ ᱨᱚᱦᱚᱭ ᱦᱚᱴᱚ ᱞᱮᱫ ᱫᱚ, ᱟᱨ ᱵᱤᱞᱟᱹᱛᱤ ᱢᱟ ᱡᱚᱜ ᱠᱟᱱ ᱛᱟᱦᱮᱸᱫ᱾ ᱥᱟᱹᱨᱫᱤ ᱵᱮᱱᱟᱣ ᱚᱠᱛᱚ ᱨᱮᱜᱮ ᱪᱟᱞᱟᱣ ᱠᱟᱹᱱᱟᱹᱧ᱾ ᱜᱟᱯᱟ ᱱᱟᱦᱟᱜ ᱵᱚᱱ ᱧᱮᱞᱟ᱾ ᱟᱨ ᱟᱭᱳ ᱛᱟᱹᱠᱤᱱ ᱦᱟᱹᱱᱠᱤᱱ ᱦᱟᱸᱰᱮ ᱵᱩᱢᱮᱜᱼᱟ ᱠᱤᱱ, ᱫᱟᱠᱟ ᱠᱤᱱ ᱪᱚᱸᱫᱟ ᱟᱠᱟᱜᱼᱟ᱾ ᱤᱧ ᱡᱚᱢ ᱞᱟᱹᱜᱤᱫ ᱫᱚ ᱛᱟᱺᱜᱤ ᱠᱟᱹᱫᱤᱧ ᱜᱮᱭᱟᱭ᱾ ᱱᱚᱜᱼᱚᱭ ᱜᱟᱛᱮ ᱠᱚ, ᱧᱮᱞ ᱯᱮ, ᱞᱚᱣᱟ ᱵᱤᱞᱤ ᱛᱤᱱᱟᱹᱜ ᱥᱩᱨ ᱨᱮ ᱡᱚ ᱠᱟᱱᱟ᱾ ᱱᱚᱜᱼᱚᱭ ᱱᱤᱡ ᱚᱱᱟ ᱠᱚ ᱩᱛᱩᱭᱟ, ᱯᱩᱨᱩᱞᱤᱭᱟᱹ ᱥᱮᱫ ᱫᱚᱠᱚ ᱩᱛᱩᱭᱟ᱾ ᱟᱨ ᱱᱚᱰᱮ ᱢᱟ ᱥᱤᱛᱩᱝ ᱦᱩᱲᱩ ᱠᱚ ᱪᱟᱥ ᱞᱟᱜ ᱛᱟᱦᱮᱸᱫ, ᱚᱱᱟ ᱠᱚᱠᱚ ᱤᱨ ᱥᱟᱯᱷᱟ ᱠᱮᱜᱼᱟ᱾ 3 ᱢᱟᱥ ᱵᱷᱤᱛᱨᱤ ᱨᱮᱜᱮ ᱟᱹᱰᱤᱜᱟᱱ ᱯᱚᱨᱤᱵᱚᱨᱛᱚᱱ ᱜᱤᱧ ᱵᱩᱡᱷᱟᱹᱣ ᱠᱮᱜᱼᱟ᱾ ᱥᱟᱹᱨᱤ ᱠᱟᱛᱷᱟ ᱜᱮ, ᱯᱟᱹᱛᱭᱟᱹᱜ ᱥᱮ ᱯᱮ ᱵᱟᱯᱮ ᱯᱟᱹᱛᱭᱟᱹᱜᱼᱟ, ᱱᱟᱣᱟ ᱱᱟᱣᱟ ᱜᱤᱧ ᱵᱩᱡᱷᱟᱹᱣᱮᱜᱼᱟ ᱟᱹᱛᱩ ᱫᱤᱥᱚᱢ᱾ ᱦᱮᱸ, ᱚᱸᱰᱮ ᱱᱟᱦᱟᱜ ᱫᱟᱠᱟ ᱛᱟᱵᱚᱱ ᱟᱭᱳ ᱪᱚᱸᱫᱟ ᱦᱚᱴᱚ ᱠᱟᱫᱤᱧᱟᱭ᱾ ᱟᱡ ᱫᱚ ᱟᱨᱦᱚᱸᱭ ᱨᱩᱣᱟᱹᱲᱮᱱᱟ ᱚᱸᱰᱮ ᱜᱮ, ᱚᱠᱟᱨᱮ ᱦᱩᱲᱩ ᱠᱚ ᱥᱚᱝᱮᱜᱼᱟ ᱚᱸᱰᱮ᱾ ᱟᱨ ᱱᱚᱜᱼᱚ ᱱᱚᱰᱮ ᱱᱟᱦᱟᱜ ᱥᱤᱧ ᱟᱲᱟᱜ ᱱᱤᱱᱟᱹᱜ ᱤᱧ ᱛᱤᱭᱳᱜ ᱧᱟᱢ ᱟᱠᱟᱜᱼᱟ᱾ ᱟᱨ ᱱᱚᱣᱟ ᱨᱮᱜᱮ ᱱᱟᱦᱟᱜ ᱤᱧ ᱢᱮᱥᱟᱦᱟᱜᱼᱟ ᱱᱟᱦᱟᱜ ᱤᱭᱟᱹ ᱟᱲᱟᱜ, ᱵᱟᱲᱜᱮ ᱟᱲᱟᱜ, ᱪᱮᱫ ᱟᱲᱟᱜ ᱠᱚ ᱱᱟᱦᱟᱜ ᱤᱧ ᱧᱟᱢᱮᱜᱼᱟ ᱚᱱᱟ᱾ ᱯᱮ ᱱᱚᱰᱮ ᱱᱟᱦᱟᱜ ᱤᱧ ᱠᱮᱢᱨᱟ ᱴᱷᱤᱠ ᱟᱠᱟᱜᱼᱟ, ᱥᱮᱴᱮᱨ ᱦᱤᱡᱩᱜ ᱠᱟᱱᱟ᱾ ᱮᱱᱟᱝ ᱨᱤᱧ ᱦᱮᱡ ᱜᱤᱰᱤ ᱠᱟᱱᱟ᱾ ᱟᱢᱮᱢ ᱵᱟᱰᱟᱭ ᱜᱮᱭᱟ ᱤᱧᱟᱹᱜ ᱠᱟᱹᱢᱤ ᱪᱮᱫ, ᱦᱮᱡ ᱞᱮᱱᱠᱷᱟᱱ ᱠᱟᱹᱢᱤ ᱫᱚᱯᱮ ᱪᱷᱤᱸᱰᱟᱹᱣ ᱠᱮᱜᱼᱟ? ᱪᱤᱠᱟᱹ? ᱵᱟᱵᱟ ᱫᱚ ᱵᱟᱭ ᱦᱮᱡ ᱟᱠᱟᱱᱟ? ᱵᱟᱭ ᱪᱷᱤᱸᱰᱟᱹᱣ ᱟᱠᱟᱱ ᱜᱮᱭᱟ᱾ ᱟᱨ ᱟᱢ ᱫᱚᱢ ᱦᱮᱡ ᱮᱱ ᱫᱚ? ᱟᱨ ᱛᱚᱵᱮ ᱜᱟᱛᱮ ᱠᱚ, ᱛᱮᱦᱮᱧ ᱫᱚ ᱱᱤᱝᱠᱟᱹ ᱜᱮᱵᱚᱱ ᱨᱚᱯᱚᱲᱟ, ᱦᱳᱭ ᱪᱮ? ᱟᱨ ᱞᱟᱸᱜᱟ ᱫᱷᱟᱨᱟ ᱜᱮ ᱵᱩᱡᱷᱟᱹᱜ ᱠᱟᱱᱟ, ᱵᱮᱥ ᱦᱚᱸ ᱵᱟᱭ ᱵᱩᱡᱷᱟᱹᱜ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱜᱟᱯᱟ ᱱᱟᱦᱟᱜ ᱫᱚᱦᱲᱟ ᱵᱚᱱ ᱧᱟᱯᱟᱢᱟ᱾ ᱢᱟ ᱛᱚᱵᱮ ᱩᱱ ᱫᱷᱟᱹᱵᱤᱡ ᱛᱮ ᱥᱟᱱᱟᱢ ᱠᱚᱴᱷᱮᱱ ᱵᱤᱫᱟᱹᱭ ᱤᱧ ᱤᱫᱤᱭᱮᱫᱼᱟ᱾ ᱥᱟᱹᱜᱩᱱ ᱡᱚᱦᱟᱨ᱾